ᱟᱹᱰᱤ ᱫᱤᱱ ᱞᱟᱦᱟ ᱨᱮᱱᱟᱝ ᱠᱟᱛᱷᱟ, ᱜᱟᱹᱰᱤ ᱢᱚᱴᱚᱨ ᱠᱚ ᱵᱟᱝ ᱛᱟᱦᱮᱸ ᱠᱟᱱᱟ ᱩᱱᱫᱚ᱾ ᱵᱟᱨ ᱦᱚᱲ ᱢᱤᱫ ᱥᱟᱫᱚᱢ ᱠᱤᱨᱤᱧ ᱞᱟᱹᱜᱤᱫ ᱠᱤᱱ ᱥᱮᱴᱮᱨᱮᱱᱟ ᱦᱟᱴ ᱛᱮ᱾ ᱥᱟᱹᱜᱟᱹᱭ ᱨᱮᱫᱚ ᱟᱯᱟ ᱦᱚᱯᱚᱱ᱾ ᱢᱤᱫ ᱱᱟᱯᱟᱭ ᱫᱟᱲᱮᱭᱟᱱ ᱯᱚᱦᱟᱞ ᱥᱟᱫᱚᱢ ᱠᱤᱱ ᱠᱤᱨᱤᱧ ᱠᱮᱫᱮᱭᱟ᱾ ᱢᱚᱡᱽ ᱜᱮ ᱥᱟᱹᱛ ᱟᱠᱟᱱ ᱥᱟᱫᱚᱢ᱾ ᱵᱟᱱᱟ ᱦᱚᱲ ᱫᱮᱡ ᱠᱟᱛᱮ ᱚᱲᱟᱜ ᱥᱮᱫ ᱠᱤᱱ ᱢᱚᱦᱰᱟᱭᱮᱱᱟ ᱨᱩᱣᱟᱹᱲ ᱦᱚᱨ ᱛᱮ᱾ ᱠᱷᱟᱱ ᱜᱮ ᱢᱤᱫ ᱦᱚᱲ ᱮᱥᱮᱫ ᱠᱮᱫ ᱠᱤᱱ ᱛᱮ ᱠᱩᱞᱤ ᱠᱮᱫ ᱠᱤᱱᱟ, "ᱦᱮᱸ ᱵᱚᱭᱦᱟ, ᱱᱟᱣᱟ ᱜᱮᱵᱤᱱ ᱠᱷᱚᱨᱤᱫ ᱠᱮᱫᱮᱭᱟ ᱥᱟᱫᱚᱢ ᱫᱚ? ᱟᱪᱪᱷᱟ, ᱡᱟᱱᱣᱟᱨ ᱠᱚ ᱪᱮᱛᱟᱱ ᱨᱮ ᱫᱟᱭᱟ ᱢᱟᱭᱟ ᱵᱟᱹᱱᱩᱜ ᱛᱟᱹᱵᱤᱱᱟ ᱱᱟᱥᱮ ᱦᱚᱸ? ᱱᱟᱣᱟ ᱠᱤᱨᱤᱧ ᱥᱟᱫᱚᱢ, ᱵᱟᱨ ᱦᱚᱲ ᱵᱤᱱ ᱫᱮᱡ ᱜᱚᱫ ᱟᱠᱟᱱᱟ?" ᱩᱱᱤ ᱦᱚᱲᱟᱜ ᱠᱟᱛᱷᱟ ᱟᱸᱡᱚᱢ ᱠᱟᱛᱮ ᱟᱯᱟ ᱦᱚᱯᱚᱱ ᱠᱤᱱ ᱦᱩᱫᱤᱥ ᱠᱮᱫᱟ, ᱦᱚᱸ, ᱥᱟᱹᱨᱤ ᱜᱮᱛᱚ, ᱥᱟᱫᱚᱢ ᱦᱚᱸ ᱡᱤᱵᱚᱱ ᱟᱹᱱᱤᱡ ᱜᱮ᱾ ᱦᱚᱯᱚᱱᱮ ᱢᱮᱱ ᱠᱮᱫᱟᱭ, "ᱵᱟᱵᱟ, ᱟᱢ ᱥᱟᱫᱚᱢ ᱨᱮ ᱫᱮᱡ ᱠᱟᱛᱮ ᱥᱮᱱᱚᱜ ᱢᱮ, ᱛᱟᱲᱟᱢᱮᱫ ᱠᱟᱹᱱᱟᱹᱧ ᱤᱧ ᱫᱚ᱾" ᱞᱟᱦᱟ ᱥᱮᱫ ᱠᱤᱱ ᱥᱮᱱᱚᱜ ᱠᱟᱱ ᱚᱠᱛᱮ ᱟᱨ ᱢᱤᱫ ᱦᱚᱲ ᱥᱟᱫᱚᱢᱮ ᱟᱠᱚᱴ ᱠᱮᱫᱮᱭᱟ ᱟᱨ ᱵᱟᱵᱟ ᱦᱚᱲᱮ ᱢᱮᱛᱟᱭ ᱠᱟᱱᱟ, "ᱟᱢ ᱫᱚ ᱥᱟᱫᱚᱢ ᱨᱮᱢ ᱫᱮᱡ ᱟᱠᱟᱱᱟ, ᱦᱚᱯᱚᱱ ᱢᱮ ᱫᱚᱢ ᱛᱟᱲᱟᱢ ᱚᱪᱚ ᱟᱠᱟᱫᱮᱭᱟ᱾ ᱡᱟᱱᱟᱢ ᱦᱚᱯᱚᱱ ᱪᱮᱛᱟᱱ ᱨᱮ ᱫᱩᱞᱟᱹᱲ ᱵᱟᱹᱱᱩᱜ ᱛᱟᱢᱟ? ᱪᱤᱞᱤ ᱵᱟᱵᱟ ᱟᱢ ᱫᱚ?" ᱱᱚᱣᱟ ᱠᱚ ᱠᱟᱛᱷᱟ ᱟᱸᱡᱚᱢ ᱠᱟᱛᱮ ᱫᱩᱠ ᱨᱮ ᱛᱟᱨᱟᱞ ᱵᱟᱥᱟ ᱞᱮᱱᱟ ᱵᱟᱵᱟᱣᱟᱜ ᱚᱱᱛᱚᱨ᱾ ᱦᱚᱯᱚᱱ ᱛᱮᱫ ᱮ ᱢᱮᱛᱟᱫ ᱫᱮᱭᱟ, "ᱢᱟ ᱵᱟᱹᱵᱩ, ᱟᱢ ᱜᱮ ᱫᱮᱡᱚᱜ ᱢᱮ ᱥᱟᱫᱚᱢ ᱨᱮ, ᱤᱧᱤᱧ ᱛᱟᱲᱟᱢᱟ᱾" ᱱᱤᱛᱚᱜ ᱫᱚ ᱦᱚᱯᱚᱱ ᱥᱟᱫᱚᱢ ᱪᱮᱛᱟᱱ ᱛᱮ, ᱵᱟᱵᱟ ᱛᱟᱲᱟᱢ ᱛᱟᱲᱟᱢ ᱛᱮᱠᱤᱱ ᱥᱮᱱᱚᱜ ᱠᱟᱱᱟ᱾ ᱠᱤᱪᱷᱩ ᱦᱚᱨ ᱠᱤᱱ ᱥᱮᱱ ᱟᱠᱟᱱᱟ ᱥᱮ ᱵᱟᱝ, ᱟᱨ ᱢᱤᱫ ᱦᱚᱲ ᱴᱷᱮᱱ ᱠᱤᱱ ᱮᱥᱮᱫ ᱚᱪᱚᱭᱮᱱᱟ᱾ ᱩᱱᱤ ᱦᱚᱲ ᱦᱚᱯᱚᱱᱮ ᱢᱮᱛᱟᱭ ᱠᱟᱱᱟ, "ᱦᱟᱲᱟᱢ ᱦᱚᱲ ᱵᱤᱪᱨᱟ ᱟᱢ ᱵᱟᱵᱟ, ᱩᱱᱤ ᱫᱚᱢ ᱛᱟᱲᱟᱢ ᱚᱪᱚ ᱟᱠᱟᱫᱮᱭᱟ, ᱟᱢ ᱫᱚ ᱥᱟᱫᱚᱢ ᱨᱮᱢ ᱫᱮᱡ ᱟᱠᱟᱱᱟ, ᱵᱟᱵᱟ ᱨᱮ ᱫᱩᱞᱟᱹᱲ ᱛᱟᱢ ᱫᱚ ᱵᱟᱹᱱᱩᱜᱼᱟ ᱱᱟᱥᱮ ᱦᱚᱸ᱾" ᱠᱷᱟᱱ ᱜᱮ ᱟᱯᱟ ᱦᱚᱯᱚᱱ ᱵᱟᱱᱟ ᱦᱚᱲ ᱠᱤᱱ ᱛᱟᱲᱟᱢ ᱠᱮᱜᱼᱟ ᱱᱤᱛᱚᱜ ᱫᱚ, ᱟᱨ ᱥᱟᱫᱚᱢ ᱫᱚᱠᱤᱱ ᱛᱤᱭᱟᱹᱜ ᱠᱮᱫᱮᱭᱟ᱾ ᱠᱤᱪᱷᱩ ᱜᱟᱱ ᱦᱚᱨ ᱠᱤᱱ ᱥᱮᱱ ᱟᱠᱟᱱᱟ ᱛᱟᱲᱟᱢ ᱛᱟᱲᱟᱢ ᱛᱮ, ᱟᱨᱦᱚᱸ ᱢᱤᱫ ᱦᱚᱲ ᱮᱥᱮᱫ ᱠᱮᱫ ᱠᱤᱱ ᱛᱮ ᱠᱩᱞᱤ ᱠᱟᱱᱟ, "ᱟᱹᱵᱤᱱ ᱫᱚ ᱪᱤᱞᱤ ᱵᱚᱠᱟ ᱦᱚᱲ? ᱟᱹᱵᱤᱱ ᱞᱮᱠᱟᱱ ᱠᱚᱠᱞᱚ ᱫᱷᱟᱹᱨᱛᱤ ᱨᱮ ᱵᱟᱹᱱᱩᱜ ᱠᱚᱣᱟ᱾ ᱦᱚᱲ ᱫᱚ ᱥᱟᱫᱚᱢ ᱠᱚ ᱠᱤᱨᱤᱧ ᱠᱚᱣᱟ ᱫᱮᱡᱚᱜ ᱞᱟᱹᱜᱤᱫ, ᱟᱨ ᱟᱹᱵᱤᱱ ᱫᱚ ᱥᱟᱫᱚᱢ ᱠᱤᱨᱤᱧ ᱠᱟᱛᱮ ᱨᱮᱦᱚᱸ ᱵᱤᱱ ᱛᱟᱲᱟᱢ ᱟᱠᱟᱜᱼᱟ᱾" ᱟᱯᱟ ᱦᱚᱯᱚᱱ ᱟᱹᱰᱤ ᱠᱟᱭᱫᱟ ᱨᱮᱠᱤᱱ ᱧᱩᱨ ᱮᱱᱟ᱾ ᱥᱟᱫᱚᱢ ᱨᱮ ᱵᱟᱱᱟ ᱦᱚᱲ ᱠᱤᱱ ᱫᱮᱡᱚᱜ ᱠᱟᱱᱛᱮ ᱦᱚᱲ ᱠᱚ ᱨᱚᱲ ᱮᱫᱟ᱾ ᱮᱠᱟᱞ ᱵᱟᱵᱟᱭ ᱫᱮᱡᱚᱜ ᱠᱟᱱ ᱛᱮᱦᱚᱸ ᱦᱚᱲ ᱠᱚ ᱨᱚᱲ ᱮᱫᱟ᱾ ᱮᱠᱟᱞ ᱦᱚᱯᱚᱱᱮ ᱫᱮᱡᱚᱜ ᱠᱟᱱ ᱛᱮᱦᱚᱸ ᱦᱚᱲ ᱠᱚ ᱨᱚᱲ ᱮᱫᱟ᱾ ᱵᱟᱹᱠᱤᱱ ᱫᱮᱡᱚᱜ ᱠᱟᱱ ᱛᱮᱦᱚᱸ ᱦᱚᱲ ᱠᱚ ᱨᱚᱲ ᱮᱫᱟ᱾ ᱤᱱᱟᱹ ᱛᱟᱭᱱᱚᱢ ᱚᱠᱚᱭᱟᱜ ᱠᱟᱛᱷᱟ ᱵᱟᱝ ᱫᱷᱮᱭᱟᱱ ᱠᱟᱛᱮ ᱵᱟᱱᱟ ᱦᱚᱲ ᱥᱟᱫᱚᱢ ᱨᱮᱠᱤᱱ ᱫᱮᱡ ᱮᱱᱟ ᱟᱨ ᱠᱤᱱ ᱞᱟᱦᱟ ᱤᱫᱤᱭᱮᱱᱟ ᱚᱲᱟᱜ ᱛᱮ᱾ ᱫᱩᱞᱟᱹᱲᱤᱭᱟᱹ ᱤᱥᱥᱚᱨ ᱨᱤᱱ ᱦᱚᱲ ᱠᱚ, ᱫᱷᱟᱹᱨᱛᱤ ᱴᱩᱸᱰᱟᱹᱝ ᱫᱚ ᱱᱚᱝᱠᱟ ᱞᱮᱠᱟ ᱜᱮ᱾ ᱟᱢ ᱡᱚᱠᱷᱚᱱ ᱡᱤᱣᱤ ᱛᱮ ᱯᱮᱨᱮᱡ ᱠᱟᱛᱮᱢ ᱚᱬᱦᱮ ᱥᱟᱨᱦᱟᱣᱟ, ᱢᱮᱱᱟᱠᱚ ᱟᱹᱰᱤ ᱥᱯᱤᱨᱤᱪᱩᱣᱟᱞ ᱮ ᱫᱮᱠᱷᱟᱜ ᱠᱟᱱᱟ᱾ ᱡᱩᱫᱤ ᱦᱟᱹᱯᱤ ᱠᱟᱛᱮᱢ ᱛᱟᱦᱮᱱᱟ ᱠᱷᱟᱱ ᱠᱚ ᱢᱮᱱᱟ ᱢᱚᱱᱮ ᱜᱮ ᱵᱟᱹᱱᱩᱜᱼᱟ ᱥᱮᱣᱟ ᱥᱟᱨᱦᱟᱣ ᱨᱮ᱾ ᱠᱟᱹᱢᱤ ᱠᱷᱟᱱᱮᱢ ᱠᱚ ᱨᱚᱲᱟ ᱵᱟᱭ ᱥᱟᱴᱟᱜ ᱠᱟᱱᱟ, ᱵᱟᱢ ᱠᱟᱹᱢᱤ ᱛᱮ ᱠᱚ ᱨᱚᱲᱟ ᱜᱟᱹᱲᱭᱟᱹ ᱛᱮ ᱢᱚᱨᱚᱱᱚᱜ ᱠᱟᱱᱟ᱾ ᱡᱚᱢᱟᱢ ᱠᱚ ᱢᱮᱱᱟ ᱩᱱᱟᱹᱜ ᱮ ᱡᱚᱢᱮᱫᱟ, ᱵᱟᱢ ᱡᱚᱢ ᱛᱮ ᱠᱚ ᱨᱚᱲᱟ ᱪᱮᱴᱨᱮ ᱛᱮ ᱵᱟᱭ ᱥᱟᱴᱟᱜ ᱠᱟᱱᱟ᱾ ᱦᱚᱲ ᱫᱚ ᱰᱟᱹᱨ ᱦᱚᱸᱭ ᱞᱤᱰᱩᱨᱟᱢᱟ, ᱯᱟᱹᱥᱤ ᱦᱚᱸᱭ ᱛᱚᱞᱟᱢᱟ᱾ ᱯᱟᱹᱥᱤ ᱡᱩᱫᱤ ᱦᱚᱴᱚᱜ ᱨᱮᱢ ᱟᱨᱟᱣ ᱡᱚᱝᱟ ᱟᱢᱛᱮ, ᱡᱤᱵᱚᱱ ᱪᱟᱞᱟᱜ ᱟᱢᱟᱜ ᱜᱮ᱾ ᱚᱱᱟᱛᱤᱧ ᱢᱮᱱᱟ, ᱦᱚᱲ ᱟᱢ ᱵᱤᱥᱚᱭ ᱛᱮ ᱪᱮᱫ ᱠᱚ ᱩᱭᱦᱟᱹᱨ ᱮᱫᱟ, ᱪᱮᱫ ᱠᱚ ᱨᱚᱲ ᱮᱫᱟ, ᱚᱱᱟ ᱫᱚ ᱟᱠᱚᱣᱟᱜ ᱥᱚᱢᱚᱥᱥᱟ ᱠᱟᱱᱟ, ᱟᱢᱟᱜ ᱫᱚ ᱵᱟᱝ᱾ ᱮᱴᱟᱜ ᱦᱚᱲᱟᱜ ᱠᱟᱛᱷᱟ ᱛᱮ ᱦᱚᱵᱟ ᱢᱟᱱᱟ ᱫᱟᱨᱮ ᱨᱮᱭᱟᱜ ᱡᱚᱭ ᱡᱚᱢ ᱠᱮᱫᱟ᱾ ᱠᱷᱟᱱ ᱜᱮ ᱫᱷᱟᱹᱨᱛᱤ ᱛᱮ ᱠᱟᱹᱭ ᱵᱚᱞᱚᱭᱮᱱᱟ᱾ ᱥᱟᱨᱟᱯ ᱥᱮᱴᱮᱨᱮᱱᱟ ᱢᱟᱱᱣᱟ ᱠᱚ ᱩᱯᱚᱨ ᱛᱮ᱾ ᱡᱤᱦᱳᱥᱩᱭᱚ ᱥᱤᱯᱟᱹᱦᱤ ᱠᱩᱞ ᱠᱮᱫ ᱠᱚᱣᱟ ᱮᱴᱟᱜ ᱦᱚᱲᱟᱜ ᱠᱟᱛᱷᱟ ᱛᱮ ᱚᱭ ᱱᱟᱜᱽᱨᱟᱦᱟ ᱟᱹᱭᱫᱟᱹᱨᱤ ᱞᱟᱹᱜᱤᱫ᱾ ᱦᱮᱨᱟᱣ ᱠᱟᱛᱮ ᱠᱚ ᱨᱩᱣᱟᱹᱲᱮᱱᱟ ᱤᱥᱨᱟᱭᱮᱞ᱾ ᱵᱮᱱᱰᱟᱣᱮᱱᱟ ᱠᱚ 36 ᱥᱤᱯᱟᱹᱦᱤ᱾ ᱚᱱᱟᱛᱤᱧ ᱢᱮᱱᱟ, ᱢᱚᱱᱮ ᱟᱞᱚᱯᱮ ᱛᱟᱨᱟᱞ ᱵᱟᱥᱟᱞᱟ ᱮᱴᱟᱜ ᱦᱚᱲᱟᱜ ᱠᱟᱛᱷᱟ ᱛᱮ᱾ ᱤᱥᱥᱚᱨ ᱠᱟᱛᱷᱟ ᱫᱤᱥᱟᱹᱭ ᱯᱮ, ᱥᱚᱥᱛᱚᱨ ᱠᱟᱛᱷᱟ ᱟᱸᱡᱚᱢ ᱯᱮ, ᱥᱤᱵᱤᱞ ᱫᱩᱞᱟᱹᱲ ᱠᱟᱛᱷᱟ ᱢᱚᱱᱮ ᱨᱮ ᱜᱩᱛᱩ ᱜᱟᱞᱟᱝ ᱯᱮ᱾ ᱱᱚᱣᱟ ᱵᱷᱟᱜᱮ ᱠᱟᱛᱷᱟ ᱯᱮ ᱵᱟᱹᱥᱩᱛᱟᱜ ᱠᱷᱟᱱ ᱜᱟᱛᱮ ᱯᱮᱲᱟ ᱠᱚᱴᱷᱮᱱ ᱵᱟᱠᱷᱨᱟ ᱞᱮᱜᱟᱭ ᱯᱮ᱾ ᱪᱮᱱᱮᱞ ᱥᱟᱵᱥᱠᱨᱟᱭᱤᱵ ᱥᱟᱶ ᱵᱮᱞ ᱵᱚᱴᱚᱢ ᱚᱛᱟ ᱛᱟᱨᱟᱭ ᱯᱮ᱾ ᱢᱟ ᱛᱚᱵᱮ, ᱡᱚᱦᱟᱨ᱾